ᱚᱸᱰᱮ ᱠᱚ ᱢᱮᱱᱟ, ᱨᱚᱫᱚ ᱰᱟᱹᱝᱨᱤ ᱠᱚ ᱜᱮᱨ ᱫᱟᱲᱮᱭᱟᱭᱟ ᱵᱟᱹᱲᱤ ᱠᱟᱛᱮ ᱮᱱᱟᱝ᱾ ᱦᱚᱸ᱾ ᱨᱚᱫᱚ ᱰᱟᱹᱝᱨᱤ ᱠᱚ ᱜᱮᱨ ᱫᱟᱲᱮᱭᱟᱭᱟ ᱵᱟᱹᱲᱤ ᱠᱟᱛᱮ ᱮᱱᱟᱝ᱾ ᱦᱳᱭ᱾ ᱰᱟᱺᱜᱩᱣᱟᱹ ᱫᱩᱞᱟᱹᱲ ᱫᱚ ᱩᱭᱦᱟᱹᱨ ᱛᱤᱭᱳᱜᱚᱜᱼᱟ ᱨᱟᱺᱰᱤ ᱠᱟᱛᱮ ᱮᱱᱟᱝ᱾ ᱟᱨ ᱨᱚ ᱫᱚᱠᱚ ᱟᱹᱪᱩᱨᱚᱜᱼᱟ ᱴᱟᱺᱰᱤ ᱠᱟᱛᱮ ᱮᱱᱟᱝ᱾ ᱦᱮᱞᱳ᱾ ᱵᱚᱨᱚᱲ ᱡᱟᱹᱥᱛᱤ ᱨᱮᱦᱚᱸ ᱡᱚᱢ ᱥᱟᱱᱟᱢ ᱜᱮᱭᱟ ᱵᱷᱩᱸᱰᱤ᱾ ᱦᱮᱞᱳ᱾ ᱦᱮᱸ? ᱦᱮᱞᱳ᱾ ᱵᱚᱨᱚᱲ ᱡᱟᱹᱥᱛᱤ ᱨᱮᱦᱚᱸ ᱡᱚᱢ ᱥᱟᱱᱟᱢ ᱜᱮᱭᱟ ᱵᱷᱩᱸᱰᱤ᱾ ᱟᱨ ᱡᱟᱦᱟᱸ ᱛᱤᱱᱟᱹᱜ ᱥᱟᱺᱜᱤᱧ ᱮᱢ ᱪᱟᱞᱟᱜ ᱨᱮᱦᱚᱸ ᱡᱟᱸᱜᱟ ᱯᱷᱮᱰ ᱨᱮᱜᱮᱢ ᱴᱟᱺᱰᱤ᱾ ᱦᱮᱞᱳ᱾ ᱦᱮᱞᱳ᱾ ᱟᱪᱪᱷᱟ᱾ ᱦᱮᱞᱳ᱾ ᱟᱯᱮ ᱫᱚ ᱢᱟᱭ ᱠᱤᱥᱟᱹᱬ ᱦᱚᱲ ᱫᱚ ᱯᱷᱳᱞᱰᱤᱝ ᱪᱟᱛᱚᱢ ᱡᱟᱦᱟᱸ ᱞᱮᱠᱟ ᱚᱛᱟ ᱛᱟᱨᱟ ᱯᱷᱩᱴᱟᱹᱣ᱾ ᱯᱷᱩᱴᱟᱹᱣ᱾ ᱚᱱᱠᱟ ᱯᱟᱞᱮ ᱟᱢ ᱦᱚᱸ ᱥᱟᱹᱨᱤᱱᱟᱜ ᱠᱩᱞᱤ ᱛᱟᱨᱟᱢ ᱩᱴᱷᱟᱹᱣ᱾ ᱱᱟᱦᱟᱜ ᱠᱩᱲᱤ ᱠᱚ ᱥᱟᱡᱟᱜ ᱠᱟᱱᱟ ᱡᱩᱣᱟᱹᱱ ᱠᱚᱲᱟ ᱟᱸᱫᱷᱟ ᱜᱮ᱾ ᱦᱮᱸ? ᱱᱟᱦᱟᱜ ᱠᱩᱲᱤ ᱠᱚ ᱥᱟᱡᱟᱜ ᱠᱟᱱᱟ ᱡᱩᱣᱟᱹᱱ ᱠᱚᱲᱟ ᱟᱸᱫᱷᱟ ᱜᱮ᱾ ᱭᱟ, ᱡᱟᱹᱠᱤᱴ ᱫᱚᱠᱚ ᱡᱟᱹᱠᱤᱴ ᱠᱚᱜ ᱠᱟᱱ ᱜᱮᱭᱟ, ᱢᱮᱱᱠᱷᱟᱱ ᱜᱚᱴᱟ ᱫᱮᱭᱟ ᱯᱷᱟᱫᱟ ᱜᱮ᱾ ᱱᱚᱣᱟ ᱫᱚ ᱛᱟᱞᱟᱝ ᱠᱚᱲᱟ ᱠᱷᱟᱹᱛᱤᱨ ᱠᱚ ᱚᱱᱠᱟ ᱠᱮᱜᱼᱟ᱾ ᱪᱮᱫ ᱞᱮᱠᱟ ᱨᱮ? ᱠᱚᱲᱟ ᱠᱷᱟᱹᱛᱤᱨ ᱛᱮ ᱠᱩᱲᱤ ᱡᱟᱹᱠᱤᱴ ᱟᱹᱰᱤ ᱛᱮᱫ ᱠᱚ ᱚᱲᱮᱡ ᱠᱮᱜᱼᱟ᱾ ᱪᱮᱠᱟ, ᱠᱚᱲᱟ ᱫᱚᱠᱚ ᱨᱟᱹᱵᱩᱲᱮᱫ ᱠᱚᱣᱟ ᱪᱮᱭᱟ? ᱨᱟᱹᱵᱩᱲ ᱫᱚ ᱵᱟᱝᱟ, ᱡᱟᱛᱨᱟ ᱯᱟᱛᱟ ᱱᱩᱱᱟᱹᱜ ᱯᱮᱲᱟᱭ ᱪᱟᱞᱟᱜ, ᱚᱱᱞᱟᱭᱤᱱ ᱯᱮᱲᱟ, ᱜᱟᱹᱫᱩᱨ ᱧᱟᱢ ᱯᱮᱲᱟ᱾ ᱚᱠᱚᱭᱮ ᱡᱚᱦᱟᱨ ᱟᱠᱚᱣᱟ ᱪᱮ ᱵᱟᱝᱟ, ᱚᱱᱟ ᱞᱟᱹᱭ ᱢᱮᱥᱮ᱾ ᱵᱟᱝᱟ, ᱡᱚᱦᱟᱨ ᱢᱟ ᱡᱚᱛᱚ ᱜᱮ ᱦᱩᱭᱩᱜ ᱜᱮᱭᱟ, ᱡᱚᱦᱟᱨ ᱵᱮᱵᱷᱟᱨ ᱢᱟ ᱡᱚᱛᱚ ᱜᱮ ᱦᱩᱭᱩᱜ ᱜᱮᱭᱟ᱾ ᱢᱟᱲᱟᱝ ᱟᱹᱰᱤ ᱛᱮᱫ ᱡᱟᱹᱠᱤᱴ ᱡᱷᱟᱹᱞᱮ ᱵᱮᱱᱟᱣ ᱞᱮᱜᱼᱟ, ᱫᱮᱭᱟ ᱨᱮ ᱵᱮᱞ ᱵᱚᱴᱚᱢᱮ ᱵᱮᱱᱟᱣ ᱞᱮᱜᱼᱟ, ᱚᱱᱟ ᱵᱟᱭ ᱥᱤᱥᱴᱟᱣ ᱞᱮᱫᱟ᱾ ᱟᱪᱪᱷᱟ, ᱡᱚᱛᱚ ᱠᱚᱲᱟ, ᱡᱚᱛᱚ ᱯᱮᱲᱟᱭ ᱡᱚᱦᱟᱨ ᱟᱠᱚ ᱠᱷᱟᱱ ᱡᱟᱹᱠᱤᱴ ᱛᱟᱭ ᱴᱟᱱᱟᱜ ᱠᱟᱱᱟ ᱪᱮ ᱵᱟᱝ? ᱴᱟᱱᱟᱣᱟ, ᱴᱟᱱᱟᱣᱟ᱾ ᱚᱱᱟᱛᱮ ᱱᱮᱛᱟᱨ ᱴᱮᱞᱚᱨ ᱵᱟᱞᱟᱭ ᱴᱷᱤᱠᱟᱹ ᱠᱮᱜᱼᱟ ᱱᱚᱣᱟ ᱛᱚᱞ ᱡᱟᱹᱠᱤᱴ᱾ ᱵᱟᱝ, ᱢᱤᱫ ᱚᱠᱛᱚ ᱟᱨᱦᱚᱸ ᱛᱟᱦᱮᱸ ᱠᱟᱱᱟ ᱜᱩᱸᱡᱤ ᱞᱮᱠᱟ ᱦᱟᱨᱟᱲᱟᱜ᱾ ᱦᱮᱸ᱾ ᱚᱱᱟ ᱵᱷᱮᱞᱵᱷᱮᱴ ᱡᱟᱹᱠᱤᱴ ᱛᱟᱦᱮᱸ ᱠᱟᱱᱟᱧ ᱧᱮᱞ ᱞᱮᱜᱼᱟ᱾ ᱚᱱᱟ ᱜᱤᱫᱽᱨᱟᱹ ᱮᱸᱜᱟᱛ ᱠᱚᱠᱚ ᱟᱸᱴ ᱮᱱ ᱛᱮᱠᱚ ᱵᱚᱱᱫ ᱟᱹᱰᱤ ᱡᱳᱨ ᱠᱚ ᱢᱩᱥᱠᱤᱞ ᱮᱱᱟ᱾ ᱢᱤᱫ ᱞᱮᱛᱟᱲ ᱛᱤᱱᱟᱹᱜ ᱮᱱᱠᱷᱟᱱ ᱫᱮᱭᱟ ᱥᱮᱫ ᱫᱚ ᱞᱩᱜᱽᱲᱤ ᱠᱚᱫᱚ ᱱᱮᱛᱟᱨ ᱫᱚ ᱵᱟᱠᱚ ᱫᱚᱨᱠᱟᱨᱮᱜᱼᱟ᱾ ᱦᱮᱸ᱾ ᱤᱧ ᱢᱮᱱᱟᱹᱧ, ᱱᱚᱣᱟ ᱫᱚ ᱚᱠᱟ ᱞᱮᱠᱟᱱ ᱡᱟᱹᱠᱤᱴ? ᱟᱫᱚ ᱚᱸᱰᱮ ᱡᱚᱦᱟᱨ ᱡᱚᱠᱷᱟ ᱫᱚ ᱰᱷᱤᱞ ᱢᱮᱛᱟᱢ ᱛᱚᱞ᱾ ᱦᱳᱭ ᱪᱮ ᱵᱟᱝ? ᱟᱨ ᱡᱚᱦᱟᱨ ᱦᱩᱭ ᱠᱟᱜ ᱠᱷᱟᱱ ᱮᱢ ᱤᱭᱟᱹ ᱠᱚ ᱠᱩᱴᱩᱢ ᱠᱟᱜ ᱢᱮ᱾ ᱦᱳᱭ, ᱦᱳᱭ᱾ ᱱᱤᱛᱚᱜᱟᱜ ᱫᱚ ᱤᱧᱤᱧ ᱴᱷᱤᱠᱟᱹ ᱧᱟᱢ ᱟᱠᱟᱫ ᱛᱟᱞᱟᱝ᱾ ᱦᱳᱭ᱾ ᱦᱚᱸ᱾ ᱱᱟᱥᱮᱱᱟᱜ ᱠᱤᱱ ᱤᱭᱟᱹ ᱟᱪᱪᱷᱟ, ᱟᱵᱚ ᱫᱚ ᱫᱟᱠᱟ ᱴᱩᱠᱩᱡ ᱫᱚ ᱜᱚᱴᱟ ᱵᱚᱱ ᱮᱥᱮᱫᱮᱫ ᱛᱮ? ᱵᱟᱝᱟ, ᱚᱱᱟ ᱫᱟᱠᱟ ᱧᱮᱞᱚᱜ ᱥᱮᱫ ᱜᱮᱠᱚ ᱫᱟᱠᱟ ᱮᱥᱮᱫ᱾ ᱚᱠᱟᱨᱮ ᱧᱮᱞᱚᱜᱼᱟ, ᱚᱸᱰᱮ ᱜᱮᱵᱚᱱ ᱮᱥᱮᱫᱮᱜᱼᱟ᱾ ᱮᱱᱠᱷᱟᱱ ᱟᱨ ᱱᱤᱛᱚᱜ ᱥᱚᱢᱚᱭ ᱚᱱᱠᱟ ᱱᱟᱦᱟᱜ ᱥᱮᱴᱮᱨᱚᱜᱼᱟ, ᱧᱮᱞᱚᱜ ᱴᱷᱮᱱ ᱜᱮᱵᱚ ᱮᱥᱮᱫᱟ, ᱟᱨ ᱵᱟᱫ ᱵᱟᱹᱠᱤ ᱫᱚ ᱛᱟᱦᱮᱸ ᱦᱚᱪᱚᱣᱟᱱ ᱚᱱᱠᱟ ᱯᱩᱲᱤᱭᱟᱹ ᱜᱮ᱾ ᱮᱱᱠᱷᱟᱱ ᱥᱟᱢᱟᱝ ᱯᱟᱦᱴᱟ ᱥᱩᱢᱩᱝ ᱜᱮᱠᱚ ᱡᱟᱹᱠᱤᱴᱚᱜᱼᱟ᱾ ᱥᱟᱢᱟᱝ ᱯᱟᱦᱴᱟ ᱥᱩᱢᱩᱝ ᱠᱚ ᱡᱟᱹᱠᱤᱴᱚᱜᱼᱟ ᱱᱟᱦᱟᱜ᱾ ᱢᱤᱫᱴᱟᱝ ᱠᱷᱟᱴᱚ ᱫᱷᱟᱨᱟ ᱞᱤᱧ ᱥᱮᱨᱮᱧᱟ, ᱜᱚᱢᱠᱮ ᱠᱟᱹᱦᱱᱤ ᱞᱟᱹᱭ ᱜᱚᱫ ᱠᱟᱜ ᱠᱟᱱᱟ᱾ ᱟᱪᱪᱷᱟ᱾ ᱮ ᱵᱩᱨᱩ ᱠᱩᱲᱤ ᱠᱟᱱᱟᱢ, ᱚᱞ ᱡᱟᱶᱟᱭᱮᱢ ᱧᱟᱢ ᱠᱟᱱᱟ, ᱰᱤᱜᱫᱟ ᱰᱤᱫᱟᱝ ᱰᱤᱫᱟᱝ ᱫᱟ, ᱚᱞ ᱫᱚ ᱱᱟᱢ ᱡᱚᱢᱟ, ᱪᱮᱫᱟᱜ ᱞᱮᱠᱟᱢ ᱧᱩᱭ? ᱰᱤᱜᱫᱟ ᱰᱤᱫᱟᱝ ᱰᱤᱫᱟᱝ ᱫᱟ, ᱚᱞ ᱫᱚ ᱱᱟᱢ ᱡᱚᱢᱟ, ᱪᱮᱫᱟᱜ ᱞᱮᱠᱟᱢ ᱧᱩᱭ? ᱵᱩᱨᱩ ᱠᱩᱲᱤ ᱡᱟᱶᱟᱭᱮᱢ ᱧᱟᱢ ᱠᱟᱱᱟ, ᱰᱤᱜᱽ ᱫᱟ ᱰᱤᱜᱽ ᱫᱟ ᱰᱤᱜᱽ ᱫᱟ᱾ ᱚᱞ ᱫᱚ ᱱᱟᱢ ᱡᱚᱢᱟ ᱪᱮ ᱫᱟᱜ ᱞᱮᱠᱟᱢ ᱧᱩᱭᱟ᱾ ᱰᱤᱜᱽ ᱫᱟ ᱰᱤᱜᱽ ᱫᱟ ᱰᱤᱜᱽ ᱫᱟ᱾ ᱚᱞ ᱫᱚ ᱱᱟᱢ ᱡᱚᱢᱟ ᱥᱟᱣᱩᱱᱰ, ᱥᱟᱣᱩᱱᱰ, ᱥᱟᱣᱩᱱᱰ ᱠᱟᱹᱴᱤᱡ ᱧᱮᱞ ᱡᱚᱝ ᱵᱤᱱ ᱵᱚᱭᱦᱟ᱾ ᱥᱚᱨᱚᱭᱚ ᱫᱚ ᱨᱟᱯᱟᱜᱟ ᱢᱮ, ᱥᱚᱨᱚᱭᱟ ᱫᱚ ᱥᱮᱫᱟᱜ ᱴᱟᱭᱤᱢ ᱠᱟᱱᱟ᱾ ᱢᱮ, ᱰᱤᱜᱽ ᱫᱟ ᱰᱤᱜᱽ ᱫᱟ ᱰᱤᱜᱽ ᱫᱟ᱾ ᱦᱚᱨᱚᱥᱚᱭ ᱫᱤᱨᱜᱷᱚᱭ ᱫᱚ ᱨᱟᱥᱮ ᱡᱚᱝ ᱢᱮ᱾ ᱰᱤᱜᱽ ᱫᱟ ᱰᱤᱜᱽ ᱫᱟ ᱰᱤᱜᱽ ᱫᱟ᱾ ᱦᱚᱨᱚᱥᱚᱭ ᱫᱤᱨᱜᱷᱚᱭ ᱫᱚ ᱨᱟᱥᱮ ᱡᱚᱝ ᱢᱮ᱾ ᱥᱚᱨᱚᱭᱟ ᱫᱚ ᱨᱟᱯᱟᱜ ᱢᱮ, ᱥᱚᱨᱚᱭᱟ ᱫᱚ ᱠᱚᱨᱟᱭ ᱢᱮ, ᱰᱤᱜᱽ ᱫᱟ ᱰᱤᱜᱽ ᱫᱟ ᱰᱤᱜᱽ ᱫᱟ᱾ ᱦᱚᱨᱚᱥᱚᱭ ᱫᱤᱨᱜᱷᱚᱭ ᱫᱚ ᱨᱟᱥᱮ ᱡᱚᱝ ᱢᱮ᱾ ᱰᱤᱜᱽ ᱫᱟ ᱰᱤᱜᱽ ᱫᱟ ᱰᱤᱜᱽ ᱫᱟ᱾ ᱦᱚᱨᱚᱥᱚᱭ ᱫᱤᱨᱜᱷᱚᱭ ᱫᱚ ᱨᱟᱥᱮ ᱡᱚᱝ ᱢᱮ᱾ ᱠᱚᱞᱮᱡᱽ ᱠᱩᱲᱤ ᱨᱮ ᱥᱮᱱ ᱪᱟᱹᱠᱨᱤ ᱠᱚᱲᱟᱭ ᱠᱩᱞᱤ ᱢᱮᱭᱟ, ᱰᱤᱜᱽ ᱫᱟ ᱰᱤᱜᱽ ᱫᱟ ᱰᱤᱜᱽ ᱫᱟ᱾ ᱵᱩᱨᱩ ᱠᱩᱲᱤ ᱠᱷᱟᱱ ᱫᱚ ᱵᱩᱞᱩ ᱠᱚᱲᱟ᱾ ᱰᱤᱜᱽ ᱫᱟ ᱰᱤᱜᱽ ᱫᱟ ᱰᱤᱜᱽ ᱫᱟ᱾ ᱵᱩᱨᱩ ᱠᱩᱲᱤ ᱠᱷᱟᱱ ᱫᱚ ᱵᱩᱞᱩ ᱠᱚᱲᱟ᱾ ᱠᱚᱞᱮᱡᱽ ᱠᱩᱲᱤ ᱨᱮ ᱥᱮᱱ ᱪᱟᱹᱠᱨᱤ ᱠᱚᱲᱟᱭ ᱠᱩᱞᱤ ᱢᱮᱭᱟ, ᱰᱤᱜᱽ ᱫᱟ ᱰᱤᱜᱽ ᱫᱟ ᱰᱤᱜᱽ ᱫᱟ᱾ ᱢᱩᱨᱩ ᱠᱩᱲᱤ ᱠᱷᱟᱱ ᱫᱚ ᱵᱩᱞᱩ ᱠᱚᱲᱟ᱾ ᱰᱤᱜᱽ ᱫᱟ ᱰᱤᱜᱽ ᱫᱟ ᱰᱤᱜᱽ ᱫᱟ᱾ ᱢᱩᱨᱩ ᱠᱩᱲᱤ ᱠᱷᱟᱱ ᱫᱚ ᱵᱩᱞᱩ ᱠᱚᱲᱟ᱾ ABCD ᱫᱩ ᱢᱟᱹᱭ ᱤᱝᱞᱤᱥ ᱛᱮ ᱚᱞ ᱠᱟᱱᱟ, ᱰᱤᱜᱽ ᱫᱟ ᱰᱤᱜᱽ ᱫᱟ ᱰᱤᱜᱽ ᱫᱟ᱾ ᱚ, ᱚᱛ, ᱚᱜ, ᱚᱝ ᱚᱞ ᱫᱚ ᱟᱵᱚᱣᱟᱜ ᱠᱟᱱ᱾ ᱰᱤᱜᱽ ᱫᱟ ᱰᱤᱜᱽ ᱫᱟ ᱰᱤᱜᱽ ᱫᱟ᱾ ᱚ, ᱚᱛ, ᱚᱜ, ᱚᱝ ᱚᱞ ᱫᱚ ᱟᱵᱚᱣᱟᱜ ᱠᱟᱱ᱾ ABCD ᱠᱚᱫᱚ ᱤᱝᱞᱤᱥ ᱛᱮ ᱚᱞ ᱠᱟᱱᱟ, ᱰᱤᱜᱽ ᱫᱟ ᱰᱤᱜᱽ ᱫᱟ ᱰᱤᱜᱽ ᱫᱟ᱾ ᱚ, ᱚᱛ, ᱚᱜ, ᱚᱝ ᱚᱞ ᱫᱚ ᱟᱵᱚᱣᱟᱜ ᱠᱟᱱ᱾ ᱰᱤᱜᱽ ᱫᱟ ᱰᱤᱜᱽ ᱫᱟ ᱰᱤᱜᱽ ᱫᱟ᱾ ᱚ, ᱚᱛ, ᱚᱜ, ᱚᱝ ᱚᱞ ᱫᱚ ᱟᱵᱚᱣᱟᱜ ᱠᱟᱱ᱾ MLA, MP ᱠᱚᱫᱚ ᱦᱚᱴᱚᱜ ᱨᱮ ᱵᱟᱦᱟ ᱢᱟᱞᱟ, ᱰᱤᱜᱽ ᱫᱟ ᱰᱤᱜᱽ ᱫᱟ ᱰᱤᱜᱽ ᱫᱟ᱾ ᱨᱟᱭᱵᱟᱨ ᱵᱟᱞᱟ ᱢᱟᱞᱟ ᱡᱟᱲᱟ ᱜᱷᱟᱱᱴᱟᱲ᱾ ᱰᱤᱜᱽ ᱫᱟ ᱰᱤᱜᱽ ᱫᱟ ᱰᱤᱜᱽ ᱫᱟ᱾ ᱨᱟᱭᱵᱟᱨ ᱵᱟᱞᱟ ᱢᱟᱞᱟ ᱡᱟᱲᱟ ᱜᱷᱟᱱᱴᱟᱲ᱾ MP ᱦᱚᱴᱚᱜ ᱨᱮ ᱵᱟᱦᱟ ᱢᱟᱞᱟ, ᱰᱤᱜᱽ ᱫᱟ ᱰᱤᱜᱽ ᱫᱟ ᱰᱤᱜᱽ ᱫᱟ, ᱨᱟᱭᱵᱟᱨ ᱵᱟᱞᱟ ᱢᱟᱞᱟ ᱡᱟᱰᱟ ᱜᱷᱟᱱᱴᱟ, ᱰᱤᱜᱽ ᱫᱟ ᱰᱤᱜᱽ ᱫᱟ ᱰᱤᱜᱽ ᱫᱟ, ᱨᱟᱭᱵᱟᱨ ᱵᱟᱞᱟ ᱢᱟᱞᱟ ᱡᱟᱰᱟ ᱜᱷᱟᱱᱴᱟ᱾ ᱟᱫᱚ ᱚᱠᱛᱚ ᱠᱚᱢ ᱜᱮ᱾